ᱛᱤᱨᱮ ᱦᱚᱨᱚᱜ ᱢᱮᱥᱟ ᱠᱚᱢ ᱤᱧᱟᱹᱜ ᱧᱩᱛᱩᱢ ᱛᱮ, ᱦᱚᱨᱟᱥᱤ ᱨᱮ ᱥᱤᱸᱫᱩᱨᱚᱜ ᱢᱮ ᱤᱧᱟᱹᱜ ᱧᱩᱛᱩᱢ ᱛᱮ᱾ ᱴᱷᱤᱠ ᱜᱮᱭᱟ, ᱡᱟᱦᱟᱸ ᱵᱚᱱ ᱵᱩᱡᱷᱟᱹᱣ ᱧᱟᱢ ᱠᱮᱫᱟ, ᱟᱵᱟᱨ ᱞᱟᱦᱟ ᱞᱟᱭᱤᱱ ᱥᱮᱨᱮᱧ ᱢᱮᱱᱟᱜᱼᱟ᱾ ᱡᱮᱢᱚᱱ ᱦᱚᱲ ᱠᱚ ᱟᱞᱚ ᱠᱚ ᱨᱚᱲ ᱢᱟ ᱢᱮᱱᱟᱢ ᱟᱞᱟᱝ ᱥᱤᱯᱤ ᱵᱤᱞ ᱨᱮᱫᱚ᱾ ᱡᱮᱢᱚᱱ ᱦᱚᱲ ᱠᱚ ᱟᱞᱚ ᱠᱚ ᱡᱟᱸᱜᱟ ᱫᱟᱨᱟᱢᱚᱜ ᱢᱟ ᱟᱞᱟᱝ ᱫᱩᱯᱩᱞᱩᱲ ᱨᱮᱫᱚ᱾ ᱡᱚᱦᱟᱨ ᱜᱮ, ᱤᱧ ᱫᱚ ᱠᱨᱤᱥᱱᱟ ᱢᱩᱨᱢᱩ᱾ ᱛᱮᱦᱮᱧᱟᱜ ᱵᱷᱤᱰᱤᱭᱳ ᱨᱮᱫᱚ ᱵᱚᱱ ᱪᱮᱫᱟ ᱛᱤᱨᱮ ᱦᱚᱨᱚᱜ ᱢᱮ ᱥᱟᱠᱚᱢ ᱤᱧ ᱧᱩᱛᱩᱢ ᱛᱮ᱾ ᱱᱚᱣᱟ ᱢᱟᱨᱮ ᱥᱮᱨᱮᱧ ᱜᱮ, ᱴᱷᱤᱠ ᱜᱮᱭᱟ? ᱟᱹᱰᱤ ᱢᱚᱡᱽ ᱥᱮᱨᱮᱧ ᱠᱟᱱᱟ ᱟᱨ ᱢᱚᱡᱽ ᱛᱮᱧ ᱵᱩᱡᱷᱟᱹᱣ ᱵᱚᱱᱟ ᱛᱮᱦᱮᱧᱟᱜ ᱵᱷᱤᱰᱤᱭᱳ ᱨᱮᱫᱚ᱾ ᱥᱟᱨᱮ ᱜᱟᱢᱟ ᱛᱮᱧ ᱪᱮᱫ ᱟᱵᱚᱱᱟ, ᱴᱷᱤᱠ ᱜᱮᱭᱟ? ᱞᱮᱠᱷᱟ ᱛᱮᱧ ᱪᱮᱫ ᱵᱟᱲᱟ ᱟᱠᱟᱫ ᱵᱚᱱᱟ ᱥᱮ ABCD ᱛᱮᱧ ᱪᱮᱫ ᱵᱟᱲᱟ ᱟᱠᱟᱫ ᱵᱚᱱᱟ᱾ ᱛᱮᱦᱮᱧᱟᱜ ᱵᱷᱤᱰᱤᱭᱳ ᱨᱮᱫᱚ ᱥᱟᱨᱮ ᱜᱟᱢᱟ ᱛᱮᱵᱚᱱ ᱪᱮᱫᱟ, ᱴᱷᱤᱠ ᱜᱮᱭᱟ? ᱱᱤᱭᱟᱹ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱥᱟᱭᱮᱫᱟᱹᱧ ᱡᱟᱹᱱᱤᱡ ᱱᱤᱭᱟᱹ ᱵᱷᱤᱰᱤᱭᱳ ᱢᱩᱪᱟᱹᱫ ᱫᱷᱟᱹᱵᱤᱡ ᱯᱮ ᱧᱮᱞ ᱞᱮᱠᱷᱟᱡ ᱱᱚᱣᱟ ᱛᱤᱨᱮ ᱦᱚᱨᱚᱜ ᱢᱮ ᱥᱟᱠᱚᱢ ᱤᱧ ᱧᱩᱛᱩᱢ ᱛᱮ ᱱᱚᱣᱟ ᱥᱮᱨᱮᱧ ᱯᱮ ᱵᱟᱱᱟᱢ ᱫᱟᱲᱮᱭᱟᱜᱼᱟ, ᱴᱷᱤᱠ ᱜᱮᱭᱟ? ᱱᱤᱭᱟᱹ ᱠᱚ ᱢᱮᱱ ᱠᱟᱛᱮ ᱜᱮ ᱫᱮᱞᱟ ᱛᱚᱵᱮ ᱮᱛᱚᱦᱚᱵ ᱠᱟᱜ ᱞᱮᱜᱮ ᱵᱚᱱ᱾ ᱛᱤᱨᱮ ᱦᱚᱨᱚᱜ ᱢᱮ ᱥᱟᱠᱚᱢ ᱤᱧ ᱧᱩᱛᱩᱢ ᱛᱮ, ᱦᱚᱨᱟᱥᱤ ᱨᱮ ᱥᱤᱸᱫᱩᱨᱚᱜ ᱢᱮ ᱤᱧ ᱧᱩᱛᱩᱢ ᱛᱮ᱾ ᱴᱷᱤᱠ ᱜᱮᱭᱟ, ᱞᱟᱦᱟ ᱫᱚ ᱵᱟᱨ ᱞᱟᱭᱤᱱ ᱧᱮᱞ ᱦᱚᱪᱚ ᱵᱚᱱᱟ, ᱛᱤᱨᱮ ᱦᱚᱨᱚᱜ ᱢᱮ ᱥᱟᱠᱚᱢ ᱤᱧ ᱧᱩᱛᱩᱢ ᱛᱮ, ᱴᱷᱤᱠ ᱜᱮᱭᱟ? ᱱᱤᱭᱟᱹ ᱜᱮ ᱞᱟᱦᱟ ᱵᱚᱱ ᱧᱮᱞ ᱞᱮᱜᱮ, ᱧᱮᱞ ᱯᱮ᱾ ᱥᱟ ᱥᱟ ᱨᱮ ᱥᱟ ᱱᱤ ᱥᱟ ᱫᱷᱟ ᱫᱷᱟ᱾ ᱴᱷᱤᱠ ᱜᱮᱭᱟ, ᱱᱤᱭᱟᱹ ᱜᱮ ᱟᱨ ᱫᱷᱟᱣ ᱧᱮᱞ ᱯᱮ᱾ ᱥᱟ ᱥᱟ ᱨᱮ ᱥᱟ ᱱᱤ ᱥᱟ ᱫᱷᱟ ᱫᱷᱟ᱾ ᱴᱷᱤᱠ ᱜᱮᱭᱟ, ᱱᱤᱛ ᱫᱚ ᱱᱚᱸᱰᱮ ᱠᱷᱚᱱᱟᱜ, ᱱᱤᱭᱟᱹ ᱠᱷᱚᱱᱟᱜ ᱱᱤ ᱯᱟ ᱯᱟ ᱢᱟ ᱜᱟ ᱢᱟ ᱜᱟ ᱨᱮ ᱥᱟ᱾ ᱴᱷᱤᱠ ᱜᱮᱭᱟ, ᱱᱚᱸᱰᱮ ᱠᱷᱚᱱ ᱧᱮᱞ ᱯᱮ᱾ ᱱᱤ ᱯᱟ ᱯᱟ ᱢᱟ ᱜᱟ ᱢᱟ ᱜᱟ ᱨᱮ ᱥᱟ᱾ ᱴᱷᱤᱠ ᱜᱮᱭᱟ, ᱱᱚᱣᱟ ᱜᱮ ᱱᱚᱝᱠᱟ ᱥᱯᱤᱰ ᱛᱮ ᱵᱟᱡᱟᱣ ᱞᱮᱠᱷᱟᱡ ᱥᱟ ᱥᱟ ᱨᱮ ᱥᱟ ᱱᱤ ᱥᱟ ᱫᱷᱟ ᱫᱷᱟ ᱱᱤ ᱯᱟ ᱯᱟ ᱢᱟ ᱜᱟ ᱢᱟ ᱜᱟ ᱨᱮ ᱥᱟ᱾ ᱴᱷᱤᱠ ᱜᱮᱭᱟ, ᱟᱨ ᱱᱤᱛ ᱫᱚᱵᱚᱱ ᱧᱮᱞᱟ ᱦᱚᱨᱟᱥᱤ ᱨᱮ ᱥᱤᱸᱫᱩᱨᱚᱜ ᱢᱮ ᱤᱧ ᱧᱩᱛᱩᱢ ᱛᱮ, ᱧᱮᱞ ᱯᱮ᱾ ᱥᱟ ᱥᱟ ᱨᱮ ᱥᱟ ᱱᱤ ᱥᱟ ᱫᱷᱟ ᱫᱷᱟ᱾ ᱱᱚᱸᱰᱮ ᱫᱚ ᱥᱮᱢ ᱜᱮᱭᱟ, ᱴᱷᱤᱠ ᱜᱮᱭᱟ? ᱢᱩᱪᱟᱹᱫ ᱨᱮ ᱫᱷᱟ ᱥᱟᱶᱛᱮ ᱱᱤᱭᱟᱹ ᱨᱮ ᱦᱤᱡᱩᱜᱼᱟ ᱢᱟ ᱨᱮ, ᱴᱷᱤᱠ ᱜᱮᱭᱟ? ᱦᱚᱸᱜᱼᱚ ᱱᱚᱝᱠᱟ ᱧᱮᱞ ᱯᱮ᱾ ᱥᱟ ᱥᱟ ᱨᱮ ᱥᱟ ᱱᱤ ᱥᱟ ᱫᱷᱟ ᱫᱷᱟ ᱢᱟ᱾ ᱱᱤᱝᱠᱟ, ᱴᱷᱤᱠ ᱜᱮᱭᱟ? ᱱᱤᱝᱠᱟ ᱠᱟᱛᱮ ᱢᱟ ᱠᱷᱚᱡ ᱜᱮ ᱢᱟ ᱜᱟ ᱜᱟ ᱨᱮ ᱥᱟ ᱥᱟ᱾ ᱴᱷᱤᱠ ᱜᱮᱭᱟ? ᱱᱤᱝᱠᱟ ᱧᱮᱞ ᱯᱮ᱾ ᱦᱚᱨᱟᱥᱤ ᱨᱮ ᱥᱤᱸᱫᱩᱨᱚᱜ ᱢᱮ ᱤᱧ ᱧᱩᱛᱩᱢ ᱛᱮ᱾ ᱦᱮᱸ, ᱱᱤᱝᱠᱟ ᱡᱟᱹᱱᱤᱡ ᱵᱚᱱ ᱵᱩᱡᱷᱟᱹᱣ ᱧᱟᱢ ᱠᱮᱫᱟ, ᱴᱷᱤᱠ ᱜᱮᱭᱟ? ᱟᱨ ᱱᱤᱛ ᱫᱚ ᱞᱟᱦᱟ ᱞᱟᱭᱤᱱ ᱥᱮᱨᱮᱧ ᱵᱚᱱ ᱧᱮᱞᱟ, ᱴᱷᱤᱠ ᱜᱮᱭᱟ? ᱞᱟᱦᱟ ᱞᱟᱭᱤᱱ ᱫᱚ ᱪᱮᱫ ᱞᱮᱠᱟ ᱢᱮᱱᱟᱜᱼᱟ? ᱫᱤᱥᱚᱢ ᱦᱚᱲ ᱠᱚ ᱧᱮᱞᱢᱟ ᱱᱚᱣᱟ ᱥᱟᱹᱜᱟᱹᱭ ᱥᱚᱱᱛᱚᱨ, ᱟᱛᱳ ᱦᱚᱲ ᱠᱚ ᱧᱮᱞᱢᱟ ᱱᱚᱣᱟ ᱥᱟᱹᱜᱟᱹᱭ ᱥᱚᱱᱛᱚᱨ᱾ ᱥᱮᱨᱮᱧ ᱦᱚᱨᱟ ᱜᱚᱸᱥᱟᱭ ᱠᱚᱢ ᱚᱱᱟ ᱧᱩᱛᱩᱢ ᱛᱮ᱾ ᱟᱵᱟᱨ ᱚᱱᱟ ᱜᱮ ᱦᱤᱡᱩᱜᱼᱟ, ᱴᱷᱤᱠ ᱜᱮᱭᱟ, ᱡᱮᱴᱟᱧ ᱞᱟᱹᱭᱟᱫ ᱵᱚᱱᱟ ᱯᱷᱟᱥᱴ ᱨᱮ, ᱴᱷᱤᱠ ᱜᱮᱭᱟ᱾ ᱧᱮᱞ ᱯᱮ ᱱᱚᱰᱮ ᱫᱚ ᱪᱮᱫ ᱞᱮᱠᱟ᱾ ᱧᱮᱞ ᱯᱮ᱾ ᱢᱟ ᱯᱟ ᱯᱟ ᱱᱮ ᱱᱮ, ᱯᱟ ᱢᱟ ᱜᱟ, ᱯᱟ ᱢᱟ, ᱢᱟ ᱢᱟ ᱯᱟ ᱢᱟ ᱢᱟ᱾ ᱴᱷᱤᱠ ᱜᱮᱭᱟ, ᱟᱨ ᱫᱚᱢ ᱧᱮᱞ ᱯᱮ᱾ ᱢᱟ ᱯᱟ ᱯᱟ ᱱᱮ ᱱᱮ, ᱯᱟ ᱢᱟ ᱜᱟ, ᱯᱟ ᱢᱟ, ᱢᱟ ᱢᱟ ᱯᱟ ᱢᱟ ᱢᱟ᱾ ᱴᱷᱤᱠ ᱜᱮᱭᱟ, ᱱᱤᱭᱟᱹ ᱜᱮ ᱵᱟᱨ ᱫᱚᱢ ᱦᱩᱭᱩᱜᱼᱟ ᱱᱤᱭᱟᱹ ᱥᱴᱮᱯ ᱜᱮ, ᱧᱮᱞ ᱯᱮ ᱚᱱᱠᱟ᱾ ᱱᱚᱰᱮ ᱡᱚᱠᱷᱚᱱ ᱥᱟᱹᱜᱟᱹᱭ ᱥᱚᱱᱛᱚᱠ ᱢᱩᱪᱟᱹᱫ ᱥᱟᱶᱛᱮ, ᱴᱷᱤᱠ ᱜᱮᱭᱟ, ᱴᱷᱤᱠ ᱜᱮᱭᱟ, ᱢᱟ ᱜᱟ ᱨᱮ ᱥᱟ, ᱴᱷᱤᱠ ᱜᱮᱭᱟ, ᱚᱱᱠᱟ᱾ ᱴᱷᱤᱠ ᱜᱮᱭᱟ, ᱱᱚᱰᱮ ᱡᱚᱠᱷᱚᱱ ᱦᱤᱡᱩᱜᱼᱟ ᱟᱵᱟᱨ ᱛᱤᱨᱮ ᱦᱚᱨᱚᱜ ᱢᱮᱥᱟ ᱠᱚᱢ ᱤᱧᱟᱹᱜ ᱧᱩᱛᱩᱢ ᱛᱮ, ᱦᱟᱨᱟ ᱥᱤᱨᱮ ᱥᱤᱸᱫᱩᱨᱚᱜ ᱢᱮ ᱤᱧᱟᱹᱜ ᱧᱩᱛᱩᱢ ᱛᱮ᱾ ᱴᱷᱤᱠ ᱜᱮᱭᱟ, ᱡᱮᱴᱟ ᱵᱚᱱ ᱵᱩᱡᱷᱟᱹᱣ ᱧᱟᱢ ᱠᱮᱫᱟ, ᱟᱵᱟᱨ ᱞᱟᱦᱟ ᱞᱟᱭᱤᱱ ᱥᱮᱨᱮᱧ ᱢᱮᱱᱟᱜᱼᱟ᱾ ᱡᱮᱢᱚᱱ ᱦᱚᱲ ᱠᱚ ᱟᱞᱚ ᱠᱚ ᱨᱚᱲ ᱢᱟ ᱢᱮᱱᱟᱢ ᱟᱞᱟᱝ ᱥᱤᱯᱤ ᱵᱤᱞ ᱨᱮᱫᱚ᱾ ᱡᱮᱢᱚᱱ ᱦᱚᱲ ᱠᱚ ᱟᱞᱚ ᱠᱚ ᱡᱟᱸᱜᱟ ᱫᱟᱨᱟᱢᱚᱜ ᱢᱟ ᱟᱞᱟᱝ ᱫᱩᱯᱩᱞᱩᱲ ᱨᱮᱫᱚ᱾ ᱴᱷᱤᱠ ᱜᱮᱭᱟ, ᱱᱚᱰᱮ ᱧᱮᱞ ᱯᱮ᱾ ᱢᱟ ᱯᱟ ᱢᱟ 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 ᱯᱟ ᱢᱟ ᱢᱟ᱾ ᱟᱵᱟᱨ ᱢᱟ ᱠᱷᱚᱡ ᱜᱮ᱾ ᱢᱟᱱᱮ ᱯᱟ ᱢᱟ ᱜᱟ ᱜᱟ ᱯᱟ ᱯᱟ ᱢᱟ ᱜᱟ ᱯᱟ ᱢᱟ ᱢᱟ ᱢᱟ᱾ ᱴᱷᱤᱠ ᱜᱮᱭᱟ, ᱡᱮᱴᱟ ᱵᱚᱱ ᱵᱩᱡᱷᱟᱹᱣ ᱧᱟᱢ ᱠᱮᱫᱟ, ᱧᱮᱞ ᱯᱮ ᱱᱟᱦᱟᱜ᱾ ᱡᱮᱢᱚᱱ ᱦᱚᱲ ᱠᱚ ᱟᱞᱚ ᱠᱚ ᱨᱚᱲ ᱢᱟ ᱜᱟᱞᱟᱢ ᱟᱞᱟᱝ ᱥᱤᱯᱤ ᱵᱤᱞ ᱨᱮᱫᱚ᱾ ᱡᱮᱢᱚᱱ ᱦᱚᱲ ᱠᱚ ᱟᱞᱚ ᱠᱚ ᱡᱟᱸᱜᱟ ᱫᱟᱨᱟᱢᱚᱜ ᱢᱟ ᱟᱞᱟᱝ ᱫᱩᱯᱩᱞᱩᱲ ᱨᱮᱫᱚ᱾ ᱤᱱᱟᱹ ᱠᱟᱛᱮ ᱵᱟᱹᱧ ᱞᱟᱹᱭᱟᱫ ᱵᱚᱱ ᱛᱟᱦᱮᱱᱚᱜᱼᱟ, ᱫᱤᱥᱚᱢ ᱦᱚᱲ ᱠᱚ ᱧᱮᱞ ᱢᱟ ᱱᱚᱣᱟ ᱥᱟᱹᱜᱟᱹᱭ ᱥᱚᱱᱛᱚᱠ, ᱴᱷᱤᱠ ᱜᱮᱭᱟ? ᱚᱱᱟ ᱞᱮᱠᱟ ᱜᱮ ᱱᱚᱜᱼᱚᱭ ᱱᱤᱛᱚᱜ ᱤᱧ ᱞᱟᱹᱭ ᱟᱹᱜᱩ ᱟᱠᱟᱫ ᱵᱚᱱ, ᱤᱧ ᱛᱮᱧ ᱥᱤᱸᱫᱩᱨᱚᱜᱼᱟ, ᱵᱟᱹᱧ ᱵᱚᱛᱚᱨᱚᱜᱼᱟ, ᱤᱧ ᱛᱮᱧ ᱥᱟᱠᱚᱢᱚᱜᱼᱟ, ᱵᱟᱹᱧ ᱥᱚᱨᱚᱢᱚᱜᱼᱟ᱾ ᱴᱷᱤᱠ ᱜᱮᱭᱟ, ᱱᱤᱝᱠᱟ ᱥᱮᱨᱮᱧ ᱢᱮᱱᱟᱜᱼᱟ, ᱧᱮᱞ ᱯᱮ᱾ ᱴᱷᱤᱠ ᱜᱮᱭᱟ, ᱱᱤᱭᱟᱹ ᱢᱟ ᱟᱵᱟᱨ ᱤᱧ ᱞᱟᱹᱭ ᱟᱹᱜᱩ ᱠᱚᱣᱟ ᱵᱚᱱ, ᱜᱟᱱᱮ ᱜᱟᱱᱮ ᱦᱤᱡᱩᱜ ᱠᱟᱱᱟ, ᱴᱷᱤᱠ ᱜᱮᱭᱟ᱾ ᱟᱨ ᱡᱟᱹᱱᱤᱡ ᱵᱚᱱ ᱵᱩᱡᱷᱟᱹᱣ ᱧᱟᱢ ᱠᱮᱫᱟ ᱱᱤᱭᱟᱹ ᱥᱮᱨᱮᱧ, ᱟᱨ ᱱᱤᱱᱟᱹᱜ ᱜᱟᱱ ᱜᱮᱭᱟ, ᱴᱷᱤᱠ ᱜᱮᱭᱟ᱾ ᱵᱷᱤᱰᱤᱭᱳ ᱯᱮ ᱠᱩᱥᱤᱭᱟᱫᱟ ᱠᱷᱟᱡ ᱫᱚ ᱫᱟᱭᱟ ᱠᱟᱛᱮ ᱞᱟᱭᱤᱠ ᱦᱚᱴᱚᱣᱟᱜ ᱯᱮ, ᱟᱨ ᱥᱟᱶᱛᱮ ᱟᱯᱮ ᱠᱚᱨᱮᱱ ᱜᱟᱛᱮ ᱠᱚ ᱴᱷᱮᱱ ᱥᱮᱭᱟᱨ ᱯᱮ, ᱟᱞᱚ ᱯᱮ ᱦᱤᱲᱤᱧ ᱛᱟᱵᱚᱱᱟ, ᱴᱷᱤᱠ ᱜᱮᱭᱟ᱾ ᱠᱩᱥᱤ ᱠᱟᱫᱟ ᱠᱷᱟᱡ ᱯᱮ ᱥᱮᱭᱟᱨ ᱫᱚ ᱯᱮ ᱥᱮᱭᱟᱨ ᱜᱮᱭᱟ, ᱟᱨ ᱠᱚᱢᱮᱱᱴ ᱨᱮ ᱞᱟᱹᱭ ᱛᱟᱵᱚᱱ ᱯᱮ ᱡᱟᱦᱟᱱᱟᱜ ᱠᱚ ᱞᱟᱹᱭ ᱛᱮᱭᱟᱜ ᱛᱟᱦᱮᱱ ᱛᱟᱯᱮ ᱠᱷᱟᱡ ᱫᱚ, ᱴᱷᱤᱠ ᱜᱮᱭᱟ᱾ ᱟᱨ ᱪᱮᱱᱮᱞ ᱦᱚᱸ ᱵᱟᱯᱮ ᱥᱟᱵᱥᱠᱨᱟᱭᱤᱵ ᱠᱷᱟᱡ ᱫᱚ ᱥᱟᱵᱥᱠᱨᱟᱭᱤᱵ ᱠᱟᱜ ᱯᱮ, ᱴᱷᱤᱠ ᱜᱮᱭᱟ᱾ ᱟᱨ ᱛᱮᱦᱮᱧᱟᱜ ᱵᱷᱤᱰᱤᱭᱳ ᱨᱮᱫᱚ ᱢᱟ ᱮᱱᱠᱷᱟᱱ ᱱᱤᱱᱟᱹᱜ ᱫᱷᱟᱹᱵᱤᱡ ᱜᱮ᱾ ᱡᱚᱦᱟᱨ᱾